ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱥᱮᱛᱟᱜ ᱵᱮᱲᱟ ᱠᱷᱚᱱ ᱜᱮ ᱵᱷᱤᱰᱤᱭᱳ ᱮᱛᱚᱦᱚᱵᱮᱜᱼᱟ ᱞᱤᱧ᱾ ᱟᱨ ᱱᱚᱜᱼᱚᱭ ᱤᱧ ᱥᱟᱶᱛᱮ ᱚᱠᱚᱭ ᱢᱮᱱᱟᱭᱟᱭ? ᱟᱭᱱᱚᱢ ᱵᱤᱴᱤ, ᱥᱟᱹᱜᱩᱱ ᱥᱮᱛᱟᱜ ᱢᱟᱢᱟ᱾ ᱞᱟᱹᱭ ᱢᱮ, ᱥᱟᱹᱜᱩᱱ ᱥᱮᱛᱟᱜ᱾ ᱛᱚ ᱦᱳᱭ, ᱵᱟᱱᱟ ᱦᱚᱲᱟᱜ ᱯᱟᱥᱴᱟ ᱠᱷᱚᱱ ᱜᱮ ᱥᱟᱹᱜᱩᱱ ᱥᱮᱛᱟᱜ᱾ ᱟᱨ ᱤᱧᱟᱹᱜ ᱜᱮᱴᱟᱯ ᱧᱮᱞ ᱫᱟᱲᱮᱭᱟᱜ ᱠᱟᱱᱟ ᱯᱮ, ᱠᱟᱹᱴᱤᱡ ᱩᱵ ᱠᱚ ᱛᱚᱞ ᱞᱮᱜ ᱟᱹᱧ᱾ ᱱᱚᱣᱟ ᱫᱚ ᱦᱚᱞᱟ ᱟᱹᱭᱩᱵ ᱨᱮ ᱛᱚᱞ ᱠᱟᱛᱮ ᱫᱚᱦᱚ ᱠᱟᱹᱧ, ᱟᱹᱣᱨᱤ ᱨᱟᱲᱟᱭᱟᱹᱧ, ᱡᱷᱚᱛᱚ ᱜᱮ ᱵᱤᱨᱩᱱᱤ ᱠᱟᱛᱮ ᱫᱚᱦᱚ ᱠᱟᱹᱧ᱾ ᱮᱠᱪᱩᱭᱮᱞᱤ ᱢᱟᱱᱮ ᱤᱧ ᱴᱷᱮᱱ ᱠᱟᱨᱞᱟᱨ ᱵᱟᱹᱱᱩᱜᱼᱟ ᱛᱚ, ᱛᱚ ᱛᱟᱲᱟᱛᱟᱲᱤ ᱤᱪᱪᱷᱟ ᱦᱩᱭᱩᱜ ᱜᱮᱭᱟ ᱠᱟᱹᱴᱤᱡ ᱩᱵ ᱴᱟ ᱠᱟᱹᱴᱤᱡ ᱠᱟᱨᱞᱤ ᱠᱟᱨᱞᱤ ᱵᱮᱱᱟᱣ ᱞᱟᱹᱜᱤᱫ, ᱛᱚ ᱚᱱᱟ ᱠᱷᱟᱹᱛᱤᱨ ᱛᱮ ᱱᱚᱣᱟ ᱦᱩᱭᱩᱜ ᱠᱟᱱᱟ ᱫᱮᱥᱤ ᱡᱩᱜᱟᱲ᱾ ᱦᱚᱞᱟ ᱧᱤᱫᱟᱹ ᱵᱮᱲᱟ ᱡᱟᱹᱯᱤᱫ ᱴᱟᱭᱤᱢ ᱨᱮ ᱵᱮᱱᱟᱣ ᱠᱟᱛᱮ ᱡᱟᱹᱯᱤᱫ ᱞᱮᱭᱟᱹᱧ, ᱛᱮᱦᱮᱧ ᱥᱟᱨᱟᱫᱤᱱ ᱴᱟ ᱠᱚ ᱫᱚᱦᱚᱭᱤᱧ ᱱᱟᱦᱟᱜ, ᱟᱨ ᱛᱟᱨᱟᱥᱤᱧ ᱠᱚ ᱥᱮᱱ ᱠᱷᱩᱞᱟᱹᱭᱤᱧ ᱱᱟᱦᱟᱜ᱾ ᱟᱨ ᱯᱞᱮᱱ ᱢᱮᱱᱟᱜ ᱛᱟᱞᱮᱭᱟ ᱱᱟᱦᱟᱜ ᱛᱟᱨᱟᱥᱤᱧ ᱵᱮᱲᱟ ᱠᱟᱹᱴᱤᱡ ᱯᱷᱳᱴᱳ ᱥᱩᱴ ᱨᱮᱱᱟᱜ᱾ ᱢᱟᱢᱟ, ᱱᱚᱰᱮ ᱦᱤᱡᱩᱜ ᱢᱮ᱾ ᱟᱨ ᱱᱚᱣᱟ ᱨᱮᱱᱟᱜ ᱞᱟᱦᱟ ᱵᱞᱚᱜ ᱨᱮᱜᱮ ᱧᱮᱞ ᱞᱮᱜᱼᱟ ᱯᱮ ᱡᱮ ᱱᱩᱭ ᱞᱟᱹᱜᱤᱫ ᱪᱩᱲᱤ ᱢᱩᱲᱤ ᱠᱚ ᱠᱤᱨᱤᱧ ᱟᱹᱜᱩ ᱞᱮᱜᱼᱟ ᱞᱤᱧ᱾ ᱟᱨ ᱥᱟᱹᱲᱤ ᱢᱟ ᱚᱞᱨᱮᱰᱤ ᱠᱤᱨᱤᱧ ᱦᱩᱭ ᱠᱟᱜᱼᱟ ᱞᱤᱧ ᱱᱟᱦᱟᱜ, ᱚᱱᱟ ᱢᱟ ᱥᱚᱨᱴᱥ ᱨᱮ ᱫᱮᱠᱷᱟᱣ ᱟᱠᱟᱫ ᱯᱮᱭᱟ ᱞᱤᱧ᱾ ᱢᱟᱢᱟ, ᱟᱹᱜᱩᱭ ᱱᱚᱰᱮ, ᱱᱮ, ᱱᱮ, ᱱᱮ᱾ ᱢᱟᱱᱮ ᱠᱟᱹᱴᱤᱡ ᱪᱩᱞᱩᱝ ᱤᱧ ᱨᱚᱯᱚᱲᱟᱹᱧ, ᱨᱚᱯᱚᱲ ᱜᱮ ᱵᱟᱭ ᱨᱚᱯᱚᱲ ᱦᱚᱪᱚᱭᱟ, ᱱᱩᱭ ᱮᱛᱚ ᱵᱚᱫᱢᱟᱥ ᱜᱮᱭᱟ᱾ ᱛᱚ ᱦᱳᱭ, ᱡᱮᱴᱟ ᱞᱟᱹᱭᱮᱫ ᱛᱟᱦᱮᱱᱤᱧ ᱡᱮ ᱥᱟᱹᱲᱤ ᱢᱟ ᱚᱨᱰᱟᱨ ᱞᱮᱜᱼᱟ ᱞᱤᱧ ᱚᱱᱞᱟᱭᱤᱱ ᱠᱷᱚᱱ, ᱚᱱᱟ ᱢᱟ ᱫᱮᱠᱷᱟᱣ ᱠᱟᱜ ᱯᱮᱭᱟ ᱞᱤᱧ ᱥᱚᱨᱴᱥ ᱨᱮ᱾ ᱱᱚᱣᱟ ᱞᱟᱦᱟ ᱵᱞᱚᱜ ᱨᱮ ᱢᱟ ᱪᱩᱲᱤ ᱠᱚ ᱠᱤᱨᱤᱧ ᱞᱮᱜᱼᱟ ᱞᱤᱧ ᱱᱩᱭ ᱞᱟᱹᱜᱤᱫ᱾ ᱟᱨᱚ ᱟᱹᱰᱤ ᱜᱟᱱ ᱠᱤᱪᱷᱩ ᱤᱪᱪᱷᱟ ᱛᱟᱦᱮᱸ ᱞᱮᱱᱟ, ᱢᱮᱱᱠᱷᱟᱱ ᱱᱩᱭ ᱛᱤᱱᱟᱹᱜ ᱴᱟ ᱠᱚᱨᱟᱣ ᱦᱚᱪᱚᱭᱟ ᱥᱮ ᱵᱟᱝᱟ ᱚᱱᱟᱜᱮ᱾ ᱟᱨ ᱟᱹᱰᱤ ᱪᱚᱨᱚᱠ ᱞᱳᱠᱮᱥᱚᱱ ᱢᱤᱫᱴᱟᱝ ᱧᱮᱞ ᱟᱹᱜᱩ ᱠᱟᱜ ᱞᱤᱧ, ᱦᱚᱞᱟ ᱜᱮ ᱪᱟᱞᱟᱣ ᱠᱟᱛᱮ ᱧᱮᱞ ᱟᱹᱜᱩ ᱠᱟᱜ ᱞᱤᱧ ᱱᱟᱦᱟᱜ᱾ ᱛᱚ ᱚᱱᱟ ᱠᱷᱟᱹᱛᱤᱨ ᱛᱮ ᱛᱮᱦᱮᱧ ᱥᱮᱛᱟᱜ ᱵᱮᱲᱟ ᱵᱮᱨᱮᱫ ᱠᱟᱛᱮ ᱞᱚᱜᱚᱱ ᱞᱚᱜᱚᱱ ᱡᱚᱛᱚ ᱯᱷᱟᱴᱟᱯᱷᱟᱴ ᱠᱟᱹᱢᱤ ᱠᱚ ᱪᱟᱵᱟ ᱠᱟᱜ ᱟᱹᱧ᱾ ᱢᱟᱱᱮ ᱤᱧᱟᱹᱜ ᱡᱟ ᱡᱟ ᱠᱟᱹᱢᱤ ᱨᱮᱱᱟᱜ ᱢᱮᱱᱟᱜᱼᱟ, ᱚᱲᱟᱜ ᱡᱚᱜ ᱯᱩᱪᱷᱟᱹ, ᱢᱟᱱᱮ ᱵᱮᱰ ᱠᱚ ᱥᱟᱡᱽ ᱥᱚᱡᱟ ᱡᱟ ᱛᱟᱦᱮᱱ ᱜᱮᱭᱟ, ᱡᱷᱚᱛᱚ ᱢᱟᱱᱮ ᱠᱚᱢᱯᱞᱤᱴ ᱪᱟᱵᱟ ᱠᱟᱱᱟ᱾ ᱱᱤᱛᱚᱜ 10ᱴᱟ ᱜᱟᱱ ᱵᱟᱡᱟᱜ ᱠᱟᱱᱟ᱾ ᱟᱨ ᱱᱚᱜᱼᱚᱭ ᱵᱤᱴᱤ ᱦᱚᱸ ᱵᱮᱨᱮᱫ ᱟᱠᱟᱱᱟ᱾ ᱱᱤᱛᱚᱜ ᱟᱹᱞᱤᱧ ᱵᱨᱮᱠᱯᱷᱟᱥᱴ ᱱᱤᱭᱮ ᱦᱮᱡ ᱠᱟᱱᱟᱞᱤᱧ᱾ ᱱᱩᱭ ᱚᱞᱨᱮᱰᱤ ᱢᱤᱫ ᱡᱮᱠᱷᱟ ᱡᱚᱢ ᱦᱩᱭ ᱠᱟᱱᱟ ᱟᱨ ᱢᱤᱫ ᱡᱮᱠᱷᱟ ᱱᱚᱜᱼᱚᱭ ᱧᱮᱞ ᱛᱟᱵᱚᱱ ᱯᱮ, ᱱᱚᱣᱟ ᱫᱚ ᱦᱩᱭᱩᱜ ᱠᱟᱱᱟ ᱤᱧᱟᱹᱜ ᱵᱨᱮᱠᱯᱷᱟᱥᱴ ᱟᱨ ᱥᱟᱶᱛᱮ ᱱᱚᱣᱟ ᱫᱚ ᱦᱩᱭᱩᱜ ᱠᱟᱱᱟ ᱵᱤᱴᱤᱭᱟᱜ ᱵᱨᱮᱠᱯᱷᱟᱥᱴ᱾ ᱛᱚ ᱛᱮᱦᱮᱧ ᱫᱚ ᱯᱷᱟᱴᱟᱯᱷᱟᱴ ᱡᱚᱢ ᱠᱟᱛᱮ, ᱯᱷᱟᱴᱟᱯᱷᱟᱴ ᱛᱩᱯᱩ ᱵᱟᱲᱟ ᱠᱟᱛᱮ, ᱨᱮᱰᱤ ᱠᱟᱛᱮ ᱜᱮ ᱛᱟᱦᱮᱸ ᱦᱩᱭᱩᱜ ᱛᱟᱹᱞᱤᱧᱟ, ᱠᱟᱨᱚᱱ ᱵᱤᱴᱤ ᱟᱡ ᱵᱟᱵᱟ ᱞᱟᱹᱭ ᱦᱚᱴᱚ ᱟᱠᱟᱫ ᱮᱠᱫᱚᱢ ᱨᱮᱰᱤ ᱠᱟᱛᱮ ᱛᱟᱦᱮᱱᱟᱵᱤᱱ, ᱤᱧ ᱠᱷᱟᱹᱞᱤ ᱦᱤᱡᱩᱜ ᱟᱹᱧ ᱠᱟᱹᱢᱤ ᱠᱷᱚᱱᱟᱜ ᱟᱨ ᱤᱫᱤ ᱵᱤᱱᱟᱹᱧ᱾ ᱟᱨ ᱤᱧᱟᱹᱜ ᱪᱚᱥᱢᱟ ᱱᱩᱭ ᱡᱚᱢ ᱡᱚᱢ ᱛᱮ ᱚᱵᱚᱥᱛᱟ ᱪᱮᱫ ᱪᱤᱠᱟᱹ ᱟᱠᱟᱱ᱾ ᱮᱠ ᱛᱚ ᱤᱧᱟᱹᱜ ᱱᱚᱣᱟ ᱪᱚᱥᱢᱟ ᱯᱷᱤᱴ ᱵᱟᱝ ᱦᱩᱭ ᱞᱮᱱᱟ ᱱᱤᱭᱟᱹ ᱵᱟᱨ, ᱪᱮᱫᱟᱜ ᱪᱚᱝ, ᱟᱨ ᱚᱱᱟ ᱵᱷᱤᱛᱨᱤ ᱱᱩᱭ ᱡᱚᱢ ᱡᱚᱢ ᱛᱮ, ᱡᱚᱢ ᱡᱚᱢ ᱛᱮ ᱚᱱᱟ ᱦᱚᱸ ᱟᱵᱟᱨ ᱞᱩᱡᱽ ᱪᱟᱵᱟ ᱟᱠᱟᱱ᱾ ᱛᱚ ᱪᱚᱞᱚ, ᱱᱤᱛᱚᱜ ᱵᱨᱮᱠᱯᱷᱟᱥᱴ ᱠᱚ ᱡᱚᱢ ᱞᱮᱜᱮ ᱞᱤᱧ᱾ ᱱᱚᱣᱟ ᱫᱚ ᱦᱩᱭᱩᱜ ᱠᱟᱱᱟ ᱵᱤᱴᱤᱭᱟᱜ ᱟᱨ ᱤᱧᱟᱹᱜ ᱫᱚ ᱦᱩᱭᱩᱜ ᱠᱟᱱᱟ ᱱᱚᱣᱟ᱾ ᱴᱮᱥᱴᱤ, ᱴᱮᱥᱴᱤ, ᱳ ᱢᱟᱭ ᱜᱚᱰ! ᱱᱚᱣᱟ ᱨᱮᱫᱚ ᱢᱮᱱᱟᱜᱼᱟ ᱳᱴᱥ, ᱫᱟᱹᱦᱤ, ᱟᱨ ᱛᱟᱨᱯᱚᱨᱮ ᱯᱷᱨᱩᱴᱥ ᱠᱚ ᱢᱮᱱᱟᱜᱼᱟ, ᱠᱟᱹᱴᱤᱡ ᱠᱤᱥᱢᱤᱥ ᱠᱚ ᱮᱢ ᱟᱠᱟᱹᱧ, ᱟᱨ ᱪᱮᱛᱟᱱ ᱨᱮ ᱠᱟᱹᱴᱤᱡ ᱪᱩᱞᱩᱝ ᱜᱩᱲ ᱢᱮᱥᱟ ᱟᱠᱟᱹᱧ᱾ ᱠᱟᱨᱚᱱ ᱤᱧ ᱢᱟ ᱠᱟᱹᱴᱤᱡ ᱪᱩᱞᱩᱝ ᱦᱮᱲᱮᱢ ᱠᱩᱥᱤ ᱜᱤᱭᱟᱹᱧ, ᱟᱨ ᱵᱤᱴᱤ ᱟᱡ ᱵᱟᱵᱟ ᱫᱚ ᱦᱮᱲᱮᱢ ᱵᱟᱭ ᱡᱚᱢ ᱜᱮᱭᱟ, ᱚᱱᱟ ᱠᱷᱟᱹᱛᱤᱨ ᱛᱮ ᱩᱱᱤ ᱫᱚ ᱜᱩᱲ ᱫᱚ ᱵᱟᱭ ᱢᱮᱥᱟᱭ ᱜᱮᱭᱟ᱾ ᱟᱨ ᱤᱧ ᱡᱮᱦᱮᱛᱩ ᱦᱮᱲᱮᱢ ᱡᱤᱱᱤᱥ ᱠᱟᱹᱴᱤᱡ ᱠᱩᱥᱤ ᱜᱤᱭᱟᱹᱧ, ᱚᱱᱟ ᱠᱷᱟᱹᱛᱤᱨ ᱛᱮ ᱠᱟᱹᱴᱤᱡ ᱜᱩᱲ ᱢᱮᱥᱟ ᱟᱠᱟᱫ ᱜᱮᱭᱟ᱾ ᱛᱚ ᱪᱚᱞᱚ, ᱡᱟᱹᱥᱛᱤ ᱵᱟᱝ ᱵᱤᱞᱚᱢ ᱠᱟᱛᱮ ᱱᱤᱛᱚᱜ ᱠᱷᱚᱱ ᱯᱩᱨᱟᱹ ᱠᱚᱱᱴᱤᱱᱤᱭᱩᱥᱞᱤ ᱛᱟᱦᱮᱱ ᱛᱟᱵᱚᱱ ᱯᱮ, ᱟᱥᱟᱭ ᱞᱮᱱᱟ ᱠᱩᱥᱤᱭᱟᱜ ᱯᱮ ᱱᱟᱦᱟᱜ᱾ ᱛᱚ ᱪᱚᱞᱚ, ᱯᱷᱚᱴᱚᱯᱷᱚᱴ ᱡᱚᱢ ᱪᱟᱵᱟ ᱞᱮᱜᱮ ᱞᱤᱧ ᱵᱨᱮᱠᱯᱷᱟᱥᱴ᱾ ᱮᱠᱫᱚᱢ ᱥᱮᱛᱟᱜ ᱵᱮᱲᱟ ᱜᱮ ᱧᱮᱞ ᱞᱮᱜᱼᱟ ᱯᱮ, ᱚᱱᱟ ᱯᱚᱨᱮ ᱱᱚᱜᱼᱚᱭ ᱱᱤᱛᱚᱜ ᱦᱮᱡ ᱠᱟᱱᱟᱞᱤᱧ ᱟᱯᱮ ᱥᱟᱞᱟᱜ ᱨᱚᱯᱚᱲ ᱞᱟᱹᱜᱤᱫ᱾ ᱮᱠᱪᱩᱭᱮᱞᱤ ᱟᱹᱰᱤ ᱜᱟᱱ ᱠᱤᱪᱷᱩ ᱯᱞᱮᱱ ᱛᱟᱦᱮᱸ ᱞᱮᱱᱟ, ᱥᱮᱛᱟᱜ ᱨᱮᱢᱟ ᱞᱟᱹᱭ ᱞᱮᱫ ᱯᱮᱭᱟᱹᱧ, ᱩᱵ ᱠᱚ ᱧᱮᱞ ᱞᱮᱜᱼᱟ ᱯᱮ, ᱚᱱᱟ ᱠᱷᱟᱹᱛᱤᱨ ᱛᱮ ᱤᱧ ᱛᱚᱞ ᱠᱟᱛᱮ ᱫᱚᱦᱚ ᱞᱮᱭ᱾ ᱛᱮᱦᱮᱧ ᱯᱷᱳᱴᱳ ᱥᱩᱴ ᱨᱮᱱᱟᱜ ᱯᱞᱮᱱ ᱫᱚᱦᱚ ᱞᱮᱜᱼᱟ ᱞᱤᱧ, ᱢᱮᱱᱠᱷᱟᱱ ᱫᱟᱜ ᱠᱮᱜᱼᱟᱭ, 2ᱴᱟ ᱠᱚᱥᱮᱱ 3ᱴᱟ ᱠᱚᱥᱮᱱ ᱫᱟᱜ ᱠᱮᱜᱼᱟᱭ, ᱚᱱᱟ ᱠᱷᱟᱹᱛᱤᱨ ᱛᱮ ᱟᱨ ᱵᱟᱝ ᱦᱩᱭ ᱞᱮᱱᱟ᱾ ᱥᱟᱡ ᱥᱟᱯᱲᱟᱣ ᱠᱟᱛᱮ ᱫᱚ ᱵᱟᱹᱞᱤᱧ ᱦᱮᱡ ᱠᱟᱱᱟᱞᱤᱧ, ᱮᱢᱱᱤ ᱜᱮ ᱱᱚᱨᱢᱟᱞ ᱫᱚᱛᱚ ᱛᱮᱜᱮ ᱦᱮᱡ ᱠᱟᱱᱟᱞᱤᱧ ᱱᱟᱦᱟᱜ᱾ ᱟᱨ ᱱᱚᱜᱼᱚᱭ ᱧᱮᱞ ᱛᱟᱵᱚᱱ ᱯᱮ ᱞᱳᱠᱮᱥᱚᱱ, ᱠᱮᱢᱮᱨᱟ ᱨᱮ ᱧᱮᱞᱚᱜ ᱠᱟᱱᱟ ᱥᱮ ᱵᱟᱝᱟ? ᱟᱹᱰᱤ ᱪᱚᱨᱚᱠ ᱞᱳᱠᱮᱥᱚᱱ, ᱦᱮᱸ? ᱫᱩᱲᱩᱵ᱾ ᱫᱩᱲᱩᱵ᱾ ᱦᱟᱯᱮ, ᱦᱟᱯᱮ, ᱦᱟᱯᱮ᱾ ᱛᱚ ᱱᱚᱜᱼᱚᱭ ᱱᱤᱛᱚᱜ ᱪᱟᱞᱟᱜ ᱠᱟᱱᱟᱞᱮ ᱠᱟᱹᱴᱤᱡ ᱪᱩᱞᱩᱝ ᱟᱨ ᱠᱟᱹᱴᱤᱡ ᱢᱟᱲᱟᱝ ᱥᱮᱱ᱾ ᱱᱚᱜᱼᱚᱭ ᱟᱨ ᱠᱟᱹᱴᱤᱡ ᱪᱩᱞᱩᱝ ᱥᱟᱢᱟᱝ ᱥᱮᱱ ᱥᱮᱱᱚᱜ ᱠᱟᱱᱟᱞᱤᱧ ᱱᱟᱦᱟᱜ᱾ ᱟᱨ ᱛᱤᱱᱟᱹᱜ ᱪᱚᱨᱚᱠ ᱧᱮᱞᱚᱜ ᱠᱟᱱᱟ, ᱩᱯᱷ᱾ ᱟᱨ ᱟᱞᱚᱯᱮ ᱞᱟᱹᱭᱟ, ᱡᱩᱫᱤ ᱵᱤᱴᱤ ᱠᱟᱹᱴᱤᱡ ᱪᱩᱞᱩᱝ ᱟᱸᱡᱚᱢ ᱠᱮᱫ ᱛᱟᱹᱞᱤᱧᱟᱭ ᱦᱩᱱᱟᱹᱝ, ᱛᱤᱱᱟᱹᱜ ᱪᱚᱨᱚᱠ ᱦᱩᱭ ᱠᱟᱱᱟ ᱢᱟᱥᱮ, ᱵᱟᱯ ᱨᱮ, ᱟᱭᱳ᱾ ᱠᱮᱢᱮᱨᱟ ᱨᱮ ᱧᱮᱞᱚᱜ ᱠᱟᱱᱟ ᱥᱮ ᱵᱟᱝᱟ? ᱪᱟᱞᱟᱜ ᱟᱹᱧ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱱᱚᱣᱟ ᱫᱚ ᱜᱤᱰᱤ ᱠᱟᱜ ᱢᱮ, ᱵᱟᱝᱠᱷᱟᱱ ᱱᱤᱛᱚᱜ ᱠᱟᱹᱴᱤᱡ ᱜᱤᱰᱤ ᱠᱟᱜ ᱢᱮ᱾ ᱢᱟᱱᱮ, ᱢᱟᱲᱟᱝ ᱥᱮᱨᱢᱟ ᱚᱠᱚᱭ ᱠᱚᱯᱮ ᱡᱩᱫᱤ ᱨᱮᱜᱩᱞᱟᱨᱞᱤ ᱯᱷᱚᱞᱳ ᱠᱟᱜᱼᱟ ᱯᱮ, ᱧᱮᱞ ᱟᱠᱟᱫ ᱯᱮ, ᱟᱹᱞᱤᱧ ᱵᱟᱨᱭᱟ ᱯᱮᱭᱟ ᱨᱤᱞᱥ ᱦᱚᱸ ᱵᱮᱱᱟᱣ ᱞᱮᱜᱼᱟ ᱞᱤᱧ᱾ ᱠᱤᱱᱛᱩ ᱚᱱᱟ ᱴᱟᱭᱤᱢ ᱨᱮ ᱵᱟᱹᱞᱤᱧ ᱮᱠᱥᱯᱮᱨᱤᱢᱮᱱᱴ ᱞᱮᱜᱼᱟ ᱞᱤᱧ ᱡᱟᱹᱥᱛᱤ, ᱪᱮᱫᱟᱜ ᱥᱮ ᱢᱟᱱᱮ ᱦᱟᱢᱟᱞ ᱦᱚᱲᱢᱚ ᱛᱟᱦᱮᱸ ᱞᱮᱱᱟ ᱥᱚᱦᱟᱜᱤ᱾ ᱛᱚ ᱚᱱᱟ ᱠᱷᱟᱹᱛᱤᱨ ᱡᱟᱹᱥᱛᱤ ᱟᱫᱚ ᱵᱟᱹᱞᱤᱧ ᱵᱷᱟᱹᱵᱤ ᱞᱮᱜᱼᱟ ᱞᱤᱧ ᱡᱟᱹᱥᱛᱤ ᱥᱟᱺᱜᱤᱧ ᱥᱮᱱ ᱪᱟᱞᱟᱜ ᱟᱹᱞᱤᱧ, ᱟᱨ ᱢᱟᱱᱟ ᱞᱮᱜᱼᱟ ᱠᱚ ᱴᱨᱟᱵᱷᱮᱞᱤᱝ ᱡᱟᱹᱥᱛᱤ ᱟᱞᱚᱵᱤᱱ ᱪᱟᱞᱟᱜᱼᱟ᱾ ᱱᱤᱭᱟᱹ ᱡᱟᱠᱷᱟ ᱫᱚ ᱵᱤᱴᱤ ᱥᱟᱶᱛᱮ ᱢᱮᱱᱟᱭᱟ, ᱚᱱᱠᱟ ᱪᱮᱫ ᱦᱚᱸ ᱨᱮᱥᱴᱨᱤᱠᱥᱚᱱ ᱵᱟᱹᱪᱩᱜ ᱴᱨᱟᱵᱷᱮᱞᱤᱝ ᱞᱟᱹᱜᱤᱫ᱾ ᱚᱱᱟ ᱠᱷᱟᱹᱛᱤᱨ ᱛᱮ ᱡᱟᱹᱥᱛᱤ ᱥᱟᱺᱜᱤᱧ ᱦᱚᱸ ᱵᱟᱹᱞᱤᱧ ᱦᱮᱡ ᱟᱠᱟᱱᱟᱞᱤᱧ, ᱱᱚᱰᱮ ᱥᱩᱨ ᱨᱮᱜᱮ ᱢᱤᱫᱴᱤᱡ ᱢᱮᱱᱟᱜᱼᱟ᱾ ᱟᱫᱚ ᱵᱮᱥ ᱵᱩᱡᱷᱟᱹᱜ ᱠᱟᱱᱟ, ᱛᱚ ᱵᱷᱟᱹᱵᱤ ᱠᱮᱜᱼᱟ ᱞᱤᱧ ᱯᱷᱳᱴᱳ ᱩᱴᱷᱟᱹᱣ ᱫᱚᱨᱠᱟᱨ, ᱟᱨ ᱧᱮᱞ ᱫᱟᱲᱮᱭᱟᱜᱼᱟ ᱯᱮ ᱯᱩᱨᱟᱹ᱾ ᱟᱨ ᱱᱚᱣᱟ ᱠᱚ ᱨᱤᱞᱥ ᱠᱚ ᱧᱮᱞ ᱞᱮᱠᱷᱟᱱ ᱟᱹᱞᱤᱧ ᱦᱚᱸ ᱤᱪᱪᱷᱟᱹᱜ ᱜᱮᱭᱟ, ᱠᱤᱱᱛᱩ ᱱᱚᱛᱮ ᱨᱮ ᱵᱟᱝ ᱧᱟᱢᱚᱜ ᱠᱟᱱ ᱛᱟᱦᱮᱸ ᱛᱚ ᱵᱷᱟᱹᱵᱤ ᱛᱟᱦᱮᱱᱟᱞᱤᱧ ᱚᱠᱟᱨᱮ ᱩᱴᱷᱟᱹᱭᱟᱞᱤᱧ, ᱠᱤᱱᱛᱩ ᱱᱤᱛᱚᱜ ᱱᱤᱭᱟᱹ ᱡᱟᱠᱷᱟ ᱯᱟᱸᱡᱟ ᱧᱟᱢ ᱟᱠᱟᱫ ᱞᱤᱧ᱾ ᱳᱭ ᱨᱮᱴᱚ᱾ ᱭᱟ, ᱱᱚᱰᱮ ᱢᱟ ᱟᱨᱦᱚᱸ ᱟᱹᱰᱤ ᱪᱚᱨᱚᱠ ᱞᱳᱠᱮᱥᱚᱱ᱾ ᱱᱚᱰᱮ᱾ ᱦᱮᱞᱟ᱾ ᱱᱚᱰᱮ ᱠᱷᱚᱱ ᱟᱨᱚ ᱵᱟᱞᱠ ᱨᱮ ᱧᱮᱞᱚᱜ ᱠᱟᱱᱟ ᱵᱟᱝ? ᱦᱳᱭ᱾ ᱢᱟᱥᱮ᱾ ᱣᱟᱣ, ᱮᱛᱚ ᱪᱚᱨᱚᱠ ᱧᱮᱞᱚᱜ ᱠᱟᱱᱟ᱾ ᱢᱟᱭ ᱜᱚᱰ᱾ ᱢᱟᱱᱮ, ᱱᱚᱜᱼᱚᱭ ᱠᱮᱢᱮᱨᱟ ᱨᱮ ᱧᱮᱞ ᱛᱟᱵᱚᱱ ᱯᱮ, ᱱᱤᱛᱚᱜ ᱢᱟ ᱟᱞᱚ ᱠᱟᱹᱴᱤᱡ ᱠᱚᱢ ᱤᱫᱤᱱᱟ ᱯᱟᱞᱮ, ᱛᱚ ᱚᱱᱟ ᱠᱷᱟᱹᱛᱤᱨ ᱧᱮᱞᱚᱜ ᱠᱟᱱᱟ ᱥᱮ ᱵᱟᱝᱟ? ᱯᱩᱨᱟᱹ ᱯᱩᱸᱰ ᱜᱮ ᱧᱮᱞᱚᱜ ᱠᱟᱱᱟ᱾ ᱟᱹᱰᱤ ᱪᱚᱨᱚᱠ ᱧᱮᱞᱚᱜ ᱠᱟᱱᱟ, ᱟᱨ ᱟᱞᱚᱯᱮ ᱞᱟᱹᱭᱟ, ᱛᱚ ᱢᱚᱡᱟ ᱵᱩᱡᱷᱟᱹᱜ ᱠᱟᱱᱟ᱾ ᱟᱨ ᱱᱚᱜᱼᱚᱭ ᱧᱮᱞ ᱛᱟᱵᱚᱱ ᱯᱮ, ᱵᱤᱴᱤ ᱢᱟᱱᱮ, ᱚᱱᱟ ᱠᱷᱟᱹᱛᱤᱨ ᱛᱮ ᱵᱟᱦᱨᱮ ᱤᱫᱤ ᱛᱟᱞᱟ ᱛᱟᱞᱟ ᱨᱮ ᱫᱚᱨᱠᱟᱨ᱾ ᱦᱩᱴᱟᱹ ᱜᱮ ᱟᱹᱜᱩ ᱠᱟᱫᱮᱭᱟᱞᱤᱧ ᱛᱚ, ᱟᱫᱚ ᱦᱟᱱᱛᱮ ᱱᱟᱛᱮ ᱠᱚᱭᱚᱜ ᱨᱮᱜᱮ ᱢᱮᱱᱟᱭᱟ, ᱪᱮᱫ ᱠᱟᱱᱟ ᱱᱚᱣᱟ ᱠᱚ, ᱦᱟᱱᱟ ᱱᱟᱣᱟ ᱠᱚᱭᱚᱜ ᱮ᱾ ᱠᱟᱹᱴᱤᱡ ᱪᱩᱞᱩᱝ ᱯᱷᱳᱴᱳ ᱦᱚᱸ ᱵᱟᱭ ᱩᱴᱷᱟᱹ ᱞᱮᱜᱼᱟ ᱩᱱᱤ ᱯᱟᱜᱽᱞᱤ ᱵᱤᱴᱤ ᱫᱚ᱾ ᱯᱷᱳᱴᱳ ᱵᱟᱢ ᱩᱴᱷᱟᱹᱭᱟᱢ? ᱯᱷᱳᱴᱳ ᱵᱟᱢ ᱩᱴᱷᱟᱹᱭᱟ? ᱦᱳᱭ, ᱛᱟᱞᱟ ᱛᱟᱞᱟ ᱨᱮ ᱞᱟᱸᱫᱟᱭᱟ, ᱠᱤᱱᱛᱩ ᱯᱷᱳᱴᱳ ᱫᱚ ᱵᱟᱭ ᱩᱴᱷᱟᱹᱭᱟ᱾ ᱛᱚ ᱫᱮᱠᱷᱤ, ᱟᱹᱰᱤ ᱪᱚᱨᱚᱠ ᱢᱟ ᱧᱮᱞᱚᱜ ᱠᱟᱱᱟ ᱞᱳᱠᱮᱥᱚᱱ ᱦᱚᱸ᱾ ᱫᱮᱠᱷᱤ ᱛᱤᱱᱟᱹᱜ ᱯᱷᱳᱴᱳ ᱠᱚ ᱩᱴᱷᱟᱹᱣ ᱫᱟᱲᱮᱭᱟᱜ ᱠᱟᱱᱟᱞᱤᱧ ᱥᱮ ᱵᱟᱝᱟ᱾ ᱪᱮᱫ ᱠᱚ ᱪᱚᱸᱫᱟᱭᱮᱫᱼᱟ ᱵᱤᱱ? ᱦᱮᱸ? ᱟᱨ ᱟᱞᱚᱢ ᱞᱟᱹᱭᱟ, ᱡᱟ ᱡᱟᱞᱟ ᱦᱚᱪᱚᱧ ᱠᱟᱱᱟᱭ, ᱤᱧ ᱴᱷᱮᱱ ᱜᱮ ᱛᱟᱦᱮᱱᱟᱭ᱾ ᱚᱱᱟ ᱠᱷᱟᱹᱛᱤᱨ ᱛᱮ ᱵᱮᱞᱴ ᱞᱟᱜᱟ ᱠᱟᱛᱮ ᱱᱚᱜᱼᱚᱭ ᱱᱤᱛᱚᱜ ᱥᱚᱵᱽᱡᱤ ᱠᱚ ᱜᱮᱫ ᱪᱟᱹᱞᱩ ᱠᱟᱹᱧ, ᱟᱹᱣᱨᱤ ᱪᱚᱸᱫᱟᱭᱤᱧ᱾ ᱟᱨ ᱵᱤᱴᱤ, ᱟᱢ ᱫᱚ ᱚᱱᱠᱟ ᱜᱮ ᱡᱷᱟᱢᱯᱟ ᱠᱚᱜ ᱟᱢ? ᱯᱟᱯᱟ ᱫᱚ ᱪᱮᱫ ᱞᱟᱹᱜᱤᱫ ᱢᱮᱱᱟᱭᱟ? ᱦᱮᱸ? ᱢᱟᱱᱮ ᱯᱟᱯᱟ ᱴᱷᱮᱱ ᱦᱚᱸ ᱠᱟᱹᱴᱤᱡ ᱪᱩᱞᱩᱝ ᱵᱟᱭ ᱪᱟᱞᱟᱜ ᱠᱟᱱᱟᱭ, ᱟᱡ ᱢᱟᱢᱟ ᱴᱷᱮᱱ ᱜᱮ ᱛᱟᱦᱮᱱᱟᱭ᱾ ᱩᱱᱤ ᱟᱹᱰᱤ ᱪᱚᱨᱚᱠ ᱪᱩᱯᱪᱟᱯ ᱢᱮᱱᱟᱭᱟ᱾ ᱧᱮᱞᱮᱭᱟ ᱯᱮ ᱛᱚ, ᱪᱮᱠᱟ ᱪᱩᱯᱪᱟᱯ ᱢᱮᱱᱟᱭᱟ, ᱯᱩᱨᱟᱹ ᱪᱩᱯᱪᱟᱯ ᱢᱮᱱᱟᱭᱟ᱾ ᱟᱞᱚ ᱨᱮ ᱧᱮᱞᱚᱜ ᱠᱟᱱᱟ ᱥᱮ ᱵᱟᱝ, ᱚᱱᱛᱮ ᱠᱷᱚᱱ ᱧᱮᱞ ᱢᱮ᱾ ᱦᱟᱹᱱᱤ ᱩᱠᱩ ᱠᱟᱱᱟᱭ ᱛᱟᱭᱱᱚᱢ ᱨᱮ᱾ ᱩᱱᱠᱩ ᱪᱟ ᱵᱟᱜᱟᱱ ᱨᱮ ᱩᱱᱠᱩ ᱡᱮ ᱱᱚᱝᱠᱟ ᱠᱚ ᱪᱟ ᱠᱚ ᱛᱩᱞ ᱜᱮᱭᱟ ᱠᱚ ᱥᱮ? ᱱᱚᱝᱠᱟ ᱢᱤᱫᱴᱟᱝ ᱞᱟᱫᱮ ᱠᱟᱫᱮᱭᱟᱹᱧ, ᱢᱤᱫᱴᱟᱝ ᱵᱮᱜᱽ, ᱵᱚᱥᱛᱟ᱾ ᱱᱤᱛᱚᱜ ᱪᱷᱩᱬᱤ ᱱᱩᱭ ᱫᱚ ᱢᱤᱫᱴᱟᱝ᱾ ᱦᱟᱹᱱᱤ ᱛᱷᱤᱨ ᱟᱠᱟᱱᱟᱭ, ᱦᱮᱸ? ᱦᱮᱸ᱾ ᱠᱟᱹᱴᱤᱡ ᱪᱩᱞᱩᱝ ᱦᱚᱸ ᱵᱟᱭ ᱦᱤᱞᱟᱹᱣ ᱵᱟᱲᱟᱜ ᱠᱟᱱᱟᱭ᱾ ᱪᱮᱫ ᱨᱟᱹᱥᱠᱟᱹ ᱵᱩᱡᱷᱟᱹᱜᱼᱟ ᱟᱡ ᱜᱮ ᱵᱟᱰᱟᱭᱟ᱾ ᱦᱟᱹᱱᱤ? ᱱᱤᱛᱚᱜ ᱫᱚ ᱢᱟᱱᱮ ᱯᱷᱮᱱ, ᱯᱟᱝᱠᱷᱟ ᱚᱯᱷ ᱟᱠᱟᱫ ᱞᱤᱧ ᱥᱮ ᱠᱟᱹᱴᱤᱡ ᱩᱫᱽᱜᱟᱹᱨ ᱵᱩᱡᱷᱟᱹᱣ ᱮᱱᱟ ᱛᱚ, ᱚᱱᱟ ᱠᱷᱟᱹᱛᱤᱨ ᱛᱮ ᱚᱱᱠᱟᱜ ᱠᱟᱱᱟ᱾ ᱢᱟᱢᱟ, ᱯᱟᱯᱟ ᱥᱟᱞᱟᱜ ᱠᱷᱮᱞᱮᱜ ᱟᱢ? ᱥᱮ ᱯᱟᱯᱟ ᱡᱟᱹᱯᱤᱫ ᱦᱚᱪᱚᱭ ᱠᱟᱱᱟᱢ? ᱦᱮᱸ? ᱱᱤᱛᱚᱜ ᱜᱮ ᱵᱟᱱᱟ ᱦᱚᱲ ᱠᱷᱮᱞ ᱠᱷᱮᱞ ᱛᱮ ᱡᱟᱹᱯᱤᱫᱮᱫ ᱛᱟᱦᱮᱱᱟ ᱠᱤᱱ ᱵᱟᱱᱟ ᱦᱚᱲ ᱜᱮ᱾ ᱦᱳᱭ, ᱩᱱᱤ ᱟᱡ ᱢᱟ ᱡᱟᱹᱯᱤᱫᱮᱜᱼᱟ, 5 ᱢᱤᱱᱤᱴ ᱞᱟᱹᱜᱤᱫ ᱡᱟᱹᱯᱤᱫᱟ, ᱠᱤᱱᱛᱩ ᱤᱧ ᱫᱚ ᱯᱟᱨᱢᱟᱱᱮᱱᱴ ᱡᱟᱹᱯᱤᱫ ᱦᱚᱪᱚᱧ ᱠᱟᱱᱟ ᱯᱩᱨᱟᱹ᱾ ᱵᱟᱝ, ᱢᱟᱱᱮ ᱞᱟᱸᱜᱟ ᱪᱟᱵᱟ ᱦᱚᱪᱚ ᱠᱟᱹᱫᱤᱧᱟ᱾ ᱟᱡ ᱵᱟᱵᱟ ᱵᱮᱨᱮᱫ ᱜᱮᱭᱟ ᱵᱷᱳᱨ 4ᱴᱟ ᱨᱮ, ᱦᱮᱸ? ᱱᱩᱭᱟᱜ ᱢᱤᱫᱴᱟᱝ ᱜᱩᱱ ᱢᱮᱱᱟᱜᱼᱟ ᱠᱤ ᱵᱷᱳᱨ 4ᱴᱟ ᱨᱮᱜᱮ ᱵᱮᱨᱮᱫ ᱜᱮᱭᱟᱭ, ᱟᱨ ᱱᱤᱛᱚᱜ ᱧᱤᱫᱟᱹ ᱵᱮᱲᱟ ᱫᱚ ᱞᱚᱜᱚᱱ ᱞᱚᱜᱚᱱ ᱜᱮ ᱡᱟᱹᱯᱤᱫ ᱜᱮᱭᱟᱭ᱾ ᱟᱨ ᱱᱚᱜᱼᱚᱭ ᱱᱤᱛᱚᱜ ᱡᱚᱢᱟᱜ ᱦᱮᱡ ᱥᱮᱴᱮᱨ ᱟᱠᱟᱱᱟ, ᱧᱮᱞ ᱛᱟᱵᱚᱱ ᱯᱮ, ᱧᱮᱞᱚᱜ ᱠᱟᱱᱟ ᱟᱹᱰᱤ ᱪᱚᱨᱚᱠ᱾ ᱴᱮᱥᱴ ᱵᱟᱝ ᱵᱟᱰᱟᱭ, ᱠᱤᱱᱛᱩ ᱮᱠᱫᱚᱢ ᱜᱟᱨᱱᱤᱥᱤᱝ ᱠᱟᱛᱮ ᱟᱹᱜᱩ ᱠᱟᱜ ᱢᱮ᱾ ᱢᱟᱱᱮ ᱟᱢ ᱫᱚ ᱵᱟᱝ, ᱟᱢ ᱫᱚ ᱵᱟᱝ, ᱟᱢᱟᱜ ᱫᱚ ᱦᱟᱱᱟ᱾ ᱢᱟᱱᱮ ᱰᱟᱭᱮᱴ ᱢᱟ ᱪᱟᱹᱞᱩᱜ ᱠᱟᱱᱟ, ᱛᱚ ᱠᱟᱹᱴᱤᱡ ᱜᱟᱨᱱᱤᱥᱤᱝ ᱠᱟᱛᱮ ᱮᱢᱟᱢ ᱠᱟᱱᱟ, ᱡᱟᱛᱮ ᱞᱩᱠᱥ ᱧᱮᱞ ᱠᱟᱛᱮ ᱢᱚᱱᱮ ᱦᱩᱭᱩᱜᱼᱟ ᱟᱢ ᱟᱹᱰᱤ ᱵᱮᱥ ᱜᱮᱭᱟ᱾ ᱵᱟᱵᱟ, ᱰᱟᱭᱮᱴᱤᱝ ᱦᱚᱸ ᱵᱮᱥ ᱜᱮ ᱵᱩᱡᱷᱟᱹᱜ ᱜᱮᱭᱟ᱾ ᱟᱵᱚ ᱢᱚᱱᱮ ᱨᱮᱱᱟᱜ ᱮᱠᱪᱩᱭᱮᱞᱤ ᱟᱵᱚ ᱢᱟᱱᱮ ᱪᱮᱫ ᱞᱟᱹᱭᱟ ᱠᱚ, ᱜᱤᱫᱽᱨᱟᱹ ᱠᱷᱚᱱ ᱢᱤᱫᱴᱤᱡ ᱡᱚᱢ ᱯᱟᱹᱨᱠᱟᱹᱣ ᱠᱟᱱᱟᱞᱮ, ᱛᱚ ᱚᱱᱟ ᱠᱷᱟᱹᱛᱤᱨ ᱛᱮ ᱦᱟᱱᱟ ᱜᱮ ᱵᱷᱟᱹᱵᱤ ᱜᱮᱭᱟᱞᱮ, ᱚᱱᱟ ᱜᱮ ᱵᱮᱥ᱾ ᱠᱤᱱᱛᱩ ᱤᱧ ᱱᱚᱣᱟ ᱦᱚᱸ ᱠᱩᱥᱤᱭᱟᱜ ᱠᱟᱹᱱᱟᱹᱧ, ᱚᱱᱠᱟ ᱪᱮᱫ ᱦᱚᱸ ᱵᱟᱝ ᱯᱩᱨᱟᱹ ᱢᱟᱱᱮ ᱠᱷᱟᱨᱟᱯ ᱵᱩᱡᱷᱟᱹᱣ ᱜᱮ᱾ ᱦᱮᱸ᱾ ᱵᱟᱥ, ᱦᱚᱲᱢᱚ ᱡᱮᱛᱮ ᱯᱷᱤᱴ ᱛᱟᱦᱮᱱ ᱢᱟ, ᱚᱱᱟᱜᱮ ᱯᱟᱨᱯᱚᱡᱽ᱾ ᱟᱨ ᱱᱚᱜᱼᱚᱭ ᱵᱤᱴᱤ ᱦᱚᱸ ᱯᱩᱨᱟᱹ ᱞᱚᱜᱚᱱ ᱩᱛᱟᱹᱨ ᱠᱟᱱᱟ᱾ ᱦᱚᱸ ᱢᱟᱢᱟ, ᱟᱢ ᱞᱟᱹᱜᱤᱫ ᱫᱚ ᱦᱮᱡ ᱠᱟᱱᱟ ᱡᱚᱢᱟᱜ᱾ ᱠᱚᱭᱚᱜᱮᱜᱼᱟᱭ, ᱤᱧᱟᱹᱜ ᱫᱚ, ᱤᱧᱟᱹᱜ ᱫᱚ᱾ ᱩᱱᱤ ᱫᱚ ᱟᱡ ᱯᱟᱯᱟ ᱜᱮ᱾ ᱯᱟᱯᱟ ᱡᱚᱢᱟᱜ ᱵᱮᱥ ᱵᱟᱝ ᱢᱟᱢᱟ? ᱛᱚ ᱦᱳᱭ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱮ᱾ ᱟᱥᱟᱭᱮᱫᱟ ᱦᱟᱸᱜ ᱢᱤᱫᱴᱤᱡ ᱦᱩᱰᱤᱧ ᱥᱟ ᱵᱷᱤᱰᱤᱭᱳ ᱠᱩᱥᱤᱭᱟᱜ ᱯᱮ ᱱᱟᱦᱟᱜ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ᱾ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢ ᱜᱮ ᱛᱟᱵᱚᱱ᱾ ᱴᱟᱴᱟ᱾ ᱴᱟᱴᱟ, ᱢᱟᱢᱟ ᱴᱟᱴᱟ ᱢᱮ᱾ ᱴᱟᱴᱟ᱾ ᱴᱟᱴᱟ᱾ ᱱᱤᱛᱚᱜ ᱟᱫᱚ ᱡᱳᱥ ᱨᱮ ᱦᱮᱡ ᱠᱟᱱᱟ, ᱡᱟᱹᱯᱤᱫ ᱠᱷᱚᱱ ᱵᱮᱨᱮᱫ ᱟᱠᱟᱱᱟ ᱦᱟᱸᱜ, ᱱᱤᱛᱚᱜ ᱰᱤᱥᱴᱟᱵᱤᱝ ᱟᱭ᱾ ᱪᱚᱞᱚ, ᱴᱟᱴᱟ᱾